ᱛᱮᱦᱮᱧᱟᱜ ᱱᱚᱣᱟ ᱵᱷᱤᱰᱤᱭᱳ ᱨᱮ᱾ ᱛᱚ ᱛᱮᱦᱮᱧᱟᱜ ᱱᱚᱣᱟ ᱵᱷᱤᱰᱤᱭᱳ ᱮᱦᱚᱵᱚᱜ ᱞᱟᱦᱟᱨᱮ ᱨᱚᱢᱮᱥ ᱥᱚᱨᱮᱱᱟᱜ ᱢᱤᱫᱴᱟᱝ ᱜᱷᱟᱴᱤᱭᱟ ᱵᱚᱠᱛᱚᱵᱚ ᱵᱚᱱ ᱟᱸᱡᱚᱢ ᱠᱟᱜ ᱞᱮᱜᱮ᱾ ᱟᱫᱚ ᱛᱮᱦᱮᱧᱟᱜ ᱱᱚᱣᱟ ᱵᱷᱤᱰᱤᱭᱳ ᱪᱮᱛᱟᱱ ᱨᱮ ᱜᱟᱞᱢᱟᱨᱟᱣ ᱦᱩᱭᱩᱜᱼᱟ᱾ ᱡᱚᱦᱟᱨ ᱥᱟᱱᱟᱢ ᱠᱚ, ᱤᱧ ᱨᱚᱢᱮᱥ᱾ ᱟᱫᱚ ᱦᱩᱭᱩᱜ ᱠᱟᱱᱟ, ᱱᱚᱰᱮ ᱠᱚ ᱚᱞ ᱟᱠᱟᱫ ᱫᱚ ᱥᱟᱞᱠᱷᱟᱱ ᱢᱩᱨᱢᱩ ᱵᱷᱟᱨᱚᱛ ᱨᱤᱱ ᱨᱟᱥᱴᱨᱚᱯᱚᱛᱤ ᱠᱟᱱᱟᱭ᱾ ᱨᱟᱥᱴᱨᱚᱯᱚᱛᱤ ᱫᱨᱚᱯᱚᱫᱤ ᱢᱩᱨᱢᱩ ᱨᱤᱥᱮᱱᱴᱞᱤ ᱵᱮᱱᱟᱣ ᱟᱠᱟᱱᱟᱭ, ᱵᱟᱯᱮ ᱴᱷᱤᱠᱟᱹ ᱫᱟᱲᱮᱭᱟᱜ ᱠᱟᱱᱟ? ᱫᱚ ᱢᱮᱱᱮᱜᱼᱟ ᱯᱮ ᱥᱟᱞᱠᱷᱟᱱ ᱢᱩᱨᱢᱩ ᱨᱟᱥᱴᱨᱚᱯᱚᱛᱤ ᱠᱟᱱᱟᱭ ᱵᱷᱟᱨᱚᱛ ᱨᱤᱱᱤᱡ᱾ ᱧᱮᱞ ᱯᱮ ᱱᱟᱦᱟᱜ, ᱱᱚᱣᱟ ᱯᱳᱥᱴᱚᱨ ᱯᱮ ᱧᱮᱞᱮᱜᱼᱟ, ᱱᱚᱜᱼᱚᱭ ᱱᱚᱣᱟ ᱯᱳᱥᱴᱚᱨ ᱨᱮ ᱚᱞ ᱟᱠᱟᱱᱟ, ᱥᱟᱞᱠᱷᱟᱱ ᱢᱩᱨᱢᱩᱣᱟᱜ ᱯᱷᱳᱴᱳ ᱞᱟᱛᱟᱨ ᱨᱮ ᱚᱞ ᱟᱠᱟᱱᱟ ᱫᱚ ᱥᱟᱞᱠᱷᱟᱱ ᱢᱩᱨᱢᱩ M.Com LLB ex MP, BJP MP ᱫᱚ ᱵᱟᱠᱚ ᱚᱞᱮᱜᱼᱟ᱾ ᱪᱮᱠᱟᱛᱮ ᱥᱮ ᱵᱤᱡᱮᱯᱤ ᱫᱚᱠᱚ ᱵᱟᱲᱟᱭ ᱠᱟᱱᱟ᱾ ᱟᱨ ᱠᱚ ᱚᱞ ᱟᱠᱟᱫ ᱚᱱᱟ ᱞᱟᱛᱟᱨ ᱨᱮ ᱨᱟᱥᱴᱨᱚᱯᱚᱛᱤ ᱵᱷᱟᱨᱚᱛ ᱟᱨ ᱟᱥᱟ ᱠᱚ ᱚᱞ ᱟᱠᱟᱫ᱾ ᱢᱟᱱᱮ ᱵᱷᱟᱨᱚᱛ ᱨᱤᱱ ᱨᱟᱥᱴᱨᱚᱯᱚᱛᱤ ᱠᱟᱱᱟᱭ ᱥᱟᱞᱠᱷᱟᱱ ᱢᱩᱨᱢᱩ᱾ ᱟᱫᱚ ᱱᱚᱣᱟ ᱵᱷᱤᱰᱤᱭᱳ ᱨᱮ ᱡᱟᱦᱟᱸᱭ ᱨᱚᱢᱮᱥ ᱥᱚᱨᱮᱱ, ᱩᱱᱤ ᱢᱮᱱ ᱦᱚᱪᱚᱭᱮᱫ ᱠᱟᱱᱟ, ᱥᱟᱞᱠᱷᱟᱱ ᱢᱩᱨᱢᱩ ᱡᱟᱦᱟᱸᱭ ᱠᱟᱱᱟᱭ, ᱩᱱᱤ ᱦᱚᱸ ᱠᱟᱱᱟᱭ ᱨᱟᱥᱴᱨᱚᱯᱚᱛᱤ, ᱟᱨ ᱫᱨᱚᱯᱚᱫᱤ ᱢᱩᱨᱢᱩ ᱡᱟᱦᱟᱸᱭ ᱠᱟᱱᱟᱭ, ᱩᱱᱤ ᱦᱚᱸ ᱠᱟᱱᱟᱭ ᱨᱟᱥᱴᱨᱚᱯᱚᱛᱤ᱾ ᱟᱨ ᱥᱩᱨ ᱫᱤᱱ ᱜᱮ ᱫᱨᱚᱯᱚᱫᱤ ᱢᱩᱨᱢᱩ ᱵᱷᱟᱨᱚᱛ ᱨᱮᱱ ᱨᱟᱥᱴᱨᱚᱯᱚᱛᱤ ᱦᱩᱭ ᱠᱟᱱᱟ, ᱢᱮᱱᱠᱷᱟᱱ ᱱᱩᱭ ᱥᱟᱞᱠᱷᱟᱱ ᱢᱩᱨᱢᱩ ᱪᱤᱠᱟᱹᱛᱮ ᱨᱟᱥᱴᱨᱚᱯᱚᱛᱤ ᱦᱩᱭ ᱠᱟᱱᱟ? ᱟᱨ ᱯᱮ ᱨᱟᱥᱴᱨᱚᱯᱚᱛᱤ ᱧᱩᱛᱩᱢ ᱛᱮᱯᱮ ᱚᱞ ᱟᱠᱟᱫᱮᱭᱟ᱾ ᱟᱨ ᱱᱚᱣᱟ ᱜᱷᱚᱴᱚᱱᱟ ᱫᱚ ᱚᱱᱟ ᱡᱟᱦᱟᱸ ᱫᱚ ᱪᱩᱛᱩᱨ ᱥᱟᱞᱟᱜ ᱛᱮ ᱫᱟᱱᱤᱭᱮᱞ, ᱱᱩᱠᱤᱱ ᱥᱟᱞᱟᱜ ᱩᱱᱤᱭᱟᱜ ᱯᱟᱥᱮᱡ ᱯᱟᱨᱥᱚᱱᱟᱞ ᱫᱩᱥᱢᱟᱱ ᱢᱮᱱᱟᱜᱼᱟ᱾ ᱟᱨ ᱱᱩᱠᱤᱱ ᱜᱷᱟᱱᱮ ᱜᱷᱟᱱᱮ ᱮᱴᱮᱠ ᱠᱤᱱᱟᱭ ᱟᱭᱟᱜ ᱠᱟᱛᱷᱟ ᱛᱟᱞᱟᱛᱮ ᱟᱨ ᱵᱷᱤᱰᱤᱭᱳ ᱛᱟᱞᱟᱛᱮ, ᱥᱟᱞᱟᱜ ᱛᱮ ᱥᱮᱸᱜᱮᱞ ᱚᱵᱷᱤᱡᱟᱱ ᱦᱚᱸᱭ ᱮᱴᱮᱠᱟ᱾ ᱱᱤᱝᱠᱟ ᱜᱮ ᱩᱱᱤᱭᱟᱜ ᱵᱷᱤᱰᱤᱭᱳ ᱛᱟᱞᱟᱨᱮ ᱧᱮᱞ ᱧᱟᱢ ᱵᱟᱲᱟ ᱟᱠᱟᱱᱟ᱾ ᱟᱫᱚ ᱚᱱᱟ ᱵᱷᱤᱰᱤᱭᱳ ᱨᱮᱱᱟᱜ ᱜᱮ ᱨᱤᱯᱞᱟᱭ ᱵᱷᱤᱰᱤᱭᱳ ᱛᱮᱦᱮᱧ ᱤᱧ ᱵᱮᱱᱟᱣᱮᱫ ᱠᱟᱱᱟ᱾ ᱠᱟᱨᱚᱱ ᱡᱟᱦᱟᱸ ᱵᱟᱢ ᱵᱩᱡᱷᱟᱹᱣ ᱠᱟᱜᱼᱟ, ᱚᱱᱟ ᱫᱚ ᱟᱹᱣᱲᱤ ᱜᱮ ᱟᱞᱚᱢ ᱨᱚᱲᱟ᱾ ᱡᱮᱢᱚᱱ ᱚᱱᱟ ᱯᱳᱥᱴᱟᱨ ᱨᱮ ᱧᱮᱞᱚᱜ ᱠᱟᱱᱟ ᱡᱮ ᱫᱨᱚᱯᱚᱫᱤ ᱢᱩᱨᱢᱩ ᱵᱷᱟᱨᱚᱛ ᱨᱮᱱ ᱨᱟᱥᱴᱨᱚᱯᱚᱛᱤ, ᱚᱱᱠᱟ ᱜᱮ ᱥᱟᱞᱠᱷᱟᱱ ᱢᱩᱨᱢᱩ ᱚᱱᱟᱨᱮ LLB, BCom, ᱛᱟᱭᱚᱢ ᱛᱮ ᱟᱨᱦᱚᱸ ᱡᱟᱦᱟᱸ ᱠᱚᱜᱮ ᱚᱞ ᱢᱮᱱᱟᱜᱼᱟ, ᱚᱱᱟ ᱞᱟᱛᱟᱨ ᱨᱮ ᱚᱞ ᱢᱮᱱᱟᱜᱼᱟ ᱨᱟᱥᱴᱨᱚᱯᱚᱛᱤ, ᱟᱨ ᱚᱱᱟ ᱥᱟᱞᱟᱜ ᱛᱮ ᱚᱞ ᱢᱮᱱᱟᱜᱼᱟ ᱟᱥᱟ᱾ ᱛᱚᱵᱮ ᱱᱩᱭ ᱫᱚ ᱵᱟᱭ ᱵᱟᱰᱟᱭᱟ ᱟᱨ ᱟᱹᱣᱲᱤ ᱜᱮ ᱵᱷᱩᱜ ᱜᱤᱰᱤ ᱠᱟᱜᱼᱟ᱾ ᱢᱟᱱᱮ ᱚᱠᱟ ᱱᱩᱭ ᱨᱟᱥᱴᱨᱚᱯᱚᱛᱤ, ᱚᱠᱟ ᱨᱮᱱ ᱨᱟᱥᱴᱨᱚᱯᱚᱛᱤ ᱠᱟᱱᱟᱭ? ᱵᱷᱟᱨᱚᱛ ᱨᱮᱱ ᱨᱟᱥᱴᱨᱚᱯᱚᱛᱤ ᱥᱮ ᱱᱚᱣᱟ ᱵᱤᱥᱥᱚ ᱨᱮᱱ ᱨᱟᱥᱴᱨᱚᱯᱚᱛᱤ? ᱛᱮᱦᱮᱧ ᱡᱟᱦᱟᱸ ᱜᱮ ᱨᱟᱥᱴᱨᱚᱯᱚᱛᱤ ᱥᱟᱞᱠᱷᱟᱱ ᱢᱩᱨᱢᱩ ᱞᱟᱛᱟᱨ ᱨᱮᱠᱚ ᱚᱞᱮᱫ ᱠᱟᱱᱟ, ᱚᱱᱟ ᱨᱟᱥᱴᱨᱚᱯᱚᱛᱤ ᱚᱞ ᱨᱮᱱᱟᱜ ᱠᱟᱨᱚᱱ ᱫᱚ ᱱᱤᱭᱟᱹ ᱜᱮ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱥᱚᱝᱜᱚᱴᱷᱚᱱ ᱢᱮᱱᱟᱜᱼᱟ, ᱚᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱨᱟᱥᱴᱨᱚᱯᱚᱛᱤ ᱠᱟᱱᱟᱭ ᱥᱟᱞᱠᱷᱟᱱ ᱢᱩᱨᱢᱩ᱾ ᱢᱟᱱᱮ ᱛᱚ ᱡᱟᱦᱟᱸᱭ ᱦᱮᱰ ᱠᱟᱱᱟᱭ ᱩᱱᱤ ᱜᱮᱛᱚ ᱨᱟᱥᱴᱨᱚᱯᱚᱛᱤ᱾ ᱫᱤᱥᱚᱢ ᱨᱮ ᱡᱟᱦᱟᱸ ᱞᱮᱠᱟ ᱨᱟᱥᱴᱨᱚᱯᱚᱛᱤ ᱱᱤᱛᱚᱜ ᱦᱮᱰ ᱠᱟᱱᱟᱭ, ᱫᱨᱚᱯᱚᱫᱤ ᱢᱩᱨᱢᱩ ᱱᱤᱛᱚᱜ ᱱᱚᱣᱟ ᱵᱷᱟᱨᱚᱛ ᱫᱤᱥᱚᱢ ᱨᱮᱱ ᱦᱮᱰ ᱮ ᱵᱮᱱᱟᱣ ᱟᱠᱟᱱᱟ, ᱚᱱᱠᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱱᱩᱭ ᱡᱟᱦᱟᱸᱭ ᱥᱟᱞᱠᱷᱟᱱ ᱢᱩᱨᱢᱩ ᱢᱮᱱᱟᱭᱟ, ᱩᱱᱤ ᱫᱚ ᱪᱤᱞᱤ ᱠᱟᱱᱟᱭ? ᱦᱮᱰ ᱠᱟᱱᱟᱭ᱾ ᱟᱨ ᱚᱱᱟ ᱛᱮᱜᱮ ᱩᱱᱠᱩ ᱨᱟᱥᱴᱨᱚᱯᱚᱛᱤ ᱠᱚ ᱚᱞ ᱦᱚᱪᱚᱭᱮᱫ ᱠᱟᱱᱟ᱾ ᱟᱨ ᱟᱢ ᱫᱚ ᱱᱚᱣᱟ ᱧᱮᱞᱛᱮ ᱮᱠᱵᱟᱨᱮ ᱵᱚᱦᱚᱜ ᱦᱟᱹᱥᱩ ᱞᱟᱸᱜᱟ ᱪᱟᱵᱟ ᱠᱮᱫ ᱢᱮᱭᱟ᱾ ᱡᱟᱦᱟᱱᱟᱜ ᱮᱢ ᱞᱟᱹᱭᱫᱟ, ᱟᱯᱮ ᱫᱚ ᱡᱟᱦᱟᱸ ᱜᱮ ᱢᱟᱱᱮ ᱟᱢ ᱞᱮᱠᱟ ᱮᱜᱮᱨ ᱦᱚᱸ ᱵᱟᱹᱧ ᱫᱟᱲᱮᱭᱟᱜᱼᱟ᱾ ᱢᱟᱱᱮ ᱡᱟᱦᱟᱸᱭ ᱦᱚᱲᱟᱜ ᱞᱟᱡᱟᱣ ᱵᱟᱹᱱᱩᱜᱼᱟ, ᱥᱚᱨᱚᱢ ᱵᱟᱹᱱᱩᱜᱼᱟ, ᱩᱱᱠᱩ ᱜᱮ ᱟᱹᱣᱲᱤ ᱜᱮᱠᱚ ᱨᱚᱲ ᱵᱟᱲᱟᱭᱟ ᱦᱚᱲ ᱥᱟᱢᱟᱝ ᱠᱚᱨᱮ᱾ ᱟᱨ ᱱᱤᱭᱟᱹ ᱡᱟᱦᱟᱸ ᱤᱭᱩᱴᱩᱵᱽ ᱨᱮ ᱨᱚᱲᱚᱜ ᱠᱟᱱᱟ, ᱥᱳᱥᱟᱞ ᱢᱤᱰᱤᱭᱟ ᱨᱮ ᱨᱚᱲᱚᱜ ᱠᱟᱱᱟ, ᱱᱚᱣᱟ ᱫᱚ ᱦᱚᱲ ᱥᱟᱢᱟᱝ ᱨᱮ ᱨᱚᱲᱮᱫ ᱠᱟᱱ ᱞᱮᱠᱟ ᱜᱮ᱾ ᱟᱫᱚ ᱤᱧ ᱫᱚ ᱟᱢ ᱞᱮᱠᱟ ᱵᱟᱹᱧ ᱨᱚᱲᱟ᱾ ᱟᱢᱮᱢ ᱨᱚᱲ ᱮᱫᱟ ᱵᱷᱟᱞᱤ, ᱟᱹᱰᱤ ᱵᱷᱟᱞᱤ, ᱟᱹᱰᱤ ᱵᱷᱟᱞᱤᱢ ᱨᱚᱲ ᱮᱫᱟ᱾ ᱚᱱᱟ ᱵᱟᱹᱲᱤᱡ ᱵᱟᱹᱲᱤᱡ ᱠᱟᱛᱷᱟ ᱦᱚᱲ ᱥᱟᱢᱟᱝ ᱨᱮᱢ ᱨᱚᱲ ᱵᱟᱲᱟᱭᱮᱫᱟ, ᱟᱹᱰᱤ ᱵᱷᱟᱞᱤ᱾ ᱟᱫᱚ ᱡᱟᱦᱟᱸ ᱜᱮ ᱟᱢᱮᱢ ᱢᱮᱱᱮᱫ ᱠᱟᱱ ᱛᱟᱦᱮᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸᱭ ᱥᱩᱯᱨᱤᱢᱳ ᱥᱟᱞᱠᱷᱟᱱ ᱢᱩᱨᱢᱩ ᱱᱩᱭ ᱨᱟᱥᱴᱨᱚᱯᱚᱛᱤ, ᱱᱩᱭ ᱨᱮᱱ ᱱᱮᱛᱟ ᱪᱟᱢᱪᱟᱣᱟᱭ ᱠᱟᱱᱟ ᱠᱚ ᱥᱟᱞᱠᱷᱟᱱ ᱢᱩᱨᱢᱩ ᱨᱟᱥᱴᱨᱚᱯᱚᱛᱤ᱾ ᱟᱫᱚ ᱱᱚᱣᱟ ᱫᱚ ᱟᱢᱟᱜ ᱵᱷᱩᱞ ᱠᱟᱛᱷᱟ ᱠᱟᱱᱟ᱾ ᱨᱟᱥᱴᱨᱚᱯᱚᱛᱤ ᱴᱷᱤᱠ ᱜᱮᱠᱚ ᱢᱮᱛᱟᱭ ᱠᱟᱱᱟ, ᱢᱮᱱᱠᱷᱟᱱ ᱩᱱᱤ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱨᱟᱥᱴᱨᱚᱯᱚᱛᱤ ᱥᱮ ᱩᱱᱤ ᱫᱚ ᱵᱷᱟᱨᱚᱛ ᱫᱤᱥᱚᱢ ᱨᱮ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱢᱮᱱᱟᱜᱼᱟ, ᱚᱱᱟ ᱥᱚᱝᱜᱚᱴᱷᱚᱱ ᱨᱮᱱ ᱵᱷᱟᱨᱚᱛ ᱨᱮᱱ ᱨᱟᱥᱴᱨᱚᱯᱚᱛᱤ ᱠᱟᱱᱟᱭ ᱩᱱᱤ ᱫᱚ᱾ ᱱᱚᱣᱟ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱫᱚ ᱵᱟᱝ᱾ ᱟᱫᱚ ᱴᱷᱤᱠ ᱜᱮᱭᱟ᱾ ᱟᱨ ᱤᱱᱟᱹ ᱛᱟᱭᱚᱢ ᱟᱨᱦᱚᱸ ᱠᱟᱛᱷᱟ ᱡᱮ ᱟᱭᱢᱟ ᱦᱚᱲ ᱢᱮᱱᱟᱜ ᱠᱚᱣᱟ ᱱᱚᱝᱠᱟᱱ ᱠᱚ ᱡᱟᱦᱟᱸᱭ ᱫᱚ ᱵᱟᱝ ᱠᱚ ᱵᱟᱰᱟᱭᱟ, ᱱᱩᱭ ᱨᱳᱢᱮᱥ ᱥᱚᱨᱮᱱ ᱞᱮᱠᱟᱜᱮ ᱵᱟᱝ ᱠᱚ ᱵᱟᱰᱟᱭᱟ ᱟᱨ ᱟᱹᱣᱲᱤ ᱜᱮᱠᱚ ᱨᱚᱲᱟ, ᱯᱟᱹᱜᱩᱨ ᱜᱤᱰᱤ ᱠᱟᱜᱼᱟ ᱠᱚ ᱟᱹᱣᱲᱤ ᱜᱮ᱾ ᱟᱫᱚ ᱚᱱᱟ ᱠᱚ ᱠᱟᱛᱷᱟ ᱨᱮᱱᱟᱜ ᱜᱮ ᱛᱮᱞᱟ ᱛᱮᱦᱮᱧ ᱡᱟᱦᱟᱸ ᱠᱚᱫᱚ ᱥᱟᱞᱠᱷᱟᱱ ᱢᱩᱨᱢᱩ ᱟᱭᱢᱟ ᱨᱚᱠᱚᱢ ᱧᱩᱛᱩᱢ ᱛᱮᱠᱚ ᱦᱚᱲ ᱠᱚ ᱩᱯᱨᱩᱢᱮᱭᱟ, ᱡᱟᱦᱟᱸ ᱞᱮᱠᱟ ᱜᱩᱨᱩ ᱜᱚᱢᱠᱮ ᱡᱟᱦᱟᱸᱭ ᱫᱚ ᱨᱚᱜᱷᱩᱱᱟᱛᱷ ᱢᱩᱨᱢᱩ, ᱨᱚᱜᱷᱩᱱᱟᱛᱷ ᱢᱩᱨᱢᱩ ᱟᱭᱢᱟ ᱨᱚᱠᱚᱢ ᱧᱩᱛᱩᱢ ᱢᱮᱱᱟᱜ ᱛᱟᱭᱟ᱾ ᱟᱫᱚ ᱚᱱᱠᱟᱜᱮ ᱡᱟᱦᱟᱸᱭ ᱥᱟᱞᱠᱷᱟᱱ ᱢᱩᱨᱢᱩ, ᱱᱩᱭ ᱦᱚᱸ ᱟᱭᱢᱟ ᱩᱯᱟᱫᱷᱤ ᱮᱣᱟᱨᱰ ᱮ ᱧᱟᱢ ᱟᱠᱟᱫ ᱛᱮ ᱟᱭᱢᱟ ᱨᱚᱠᱚᱢ ᱧᱩᱛᱩᱢ ᱢᱮᱱᱟᱜ ᱛᱟᱭᱟ, ᱡᱮᱢᱚᱱ ᱯᱟᱹᱨᱥᱤ ᱦᱩᱞᱜᱟᱹᱨᱤᱭᱟᱹ, ᱯᱟᱹᱨᱥᱤ ᱡᱤᱛᱠᱟᱹᱨᱤᱭᱟᱹ, ᱫᱤᱥᱚᱢ ᱜᱚᱢᱠᱮ᱾ ᱟᱫᱚ ᱦᱚᱲ ᱵᱟᱠᱚ ᱯᱟᱹᱛᱭᱟᱹᱜᱼᱟ, ᱱᱤᱭᱟᱹ ᱠᱚᱠᱚ ᱢᱮᱱᱟ ᱟᱡ ᱛᱮᱜᱮ ᱧᱩᱛᱩᱢᱚᱜ ᱠᱟᱱᱟ, ᱟᱡ ᱨᱮᱱ ᱡᱟᱦᱟᱸᱭ ᱪᱮᱞᱟ ᱠᱚ ᱢᱮᱱᱟᱜ ᱠᱚᱛᱟᱭᱟ, ᱡᱟᱦᱟᱸᱭ ᱟᱡ ᱨᱮᱱ ᱠᱟᱹᱢᱤᱭᱟᱹ ᱠᱚ ᱢᱮᱱᱟᱜ ᱠᱚᱛᱟᱭᱟ, ᱩᱱᱠᱩ ᱟᱛᱮ ᱱᱩᱭ ᱧᱩᱛᱩᱢᱚᱜ ᱠᱟᱱᱟ᱾ ᱟᱫᱚ ᱚᱱᱟ ᱠᱚᱨᱮᱱᱟᱜ ᱜᱮ ᱛᱮᱦᱮᱧ ᱯᱨᱚᱢᱟᱱ ᱥᱟᱞᱟᱜ ᱤᱧ ᱞᱟᱹᱭ ᱟᱯᱮᱭᱟ ᱡᱮ ᱪᱮᱫᱟᱜ ᱱᱩᱭ ᱟᱹᱣᱲᱤᱭᱟᱜ ᱛᱮ ᱟᱯᱮ ᱯᱮ ᱮᱜᱮᱨ ᱤᱫᱤ ᱠᱟᱱᱟ, ᱟᱹᱣᱲᱤᱭᱟᱜ ᱛᱮ ᱪᱮᱫᱟᱜ ᱯᱮ ᱨᱚᱲ ᱜᱤᱰᱤ ᱠᱟᱜ ᱠᱟᱱᱟ᱾ ᱡᱩᱫᱤ ᱯᱨᱚᱢᱟᱱ ᱯᱮ ᱠᱷᱚᱡᱚᱜ ᱠᱟᱱᱟ, ᱛᱟᱦᱚᱞᱮ ᱱᱤᱭᱟᱹ ᱵᱷᱤᱰᱤᱭᱳ ᱧᱮᱞ ᱯᱮ᱾ ᱡᱟᱦᱟᱸ ᱜᱮ ᱯᱟᱹᱦᱤᱞ ᱨᱮ ᱞᱟᱹᱭᱟ ᱯᱟᱹᱨᱥᱤ ᱦᱩᱞᱜᱟᱹᱨᱤᱭᱟᱹ ᱡᱟᱦᱟᱸ ᱧᱩᱛᱩᱢ, ᱡᱟᱦᱟᱸ ᱠᱚ ᱧᱩᱢ ᱦᱟᱞᱟᱝ ᱠᱮᱫᱮᱭᱟ, ᱚᱱᱟ ᱫᱚ ᱟᱥᱮᱠᱟ ᱠᱷᱚᱱ ᱯᱚᱪᱷᱤᱢ ᱵᱚᱝᱜᱚ ᱯᱚᱱᱚᱛ 8 ᱮᱯᱨᱤᱞ 2000 ᱥᱟᱞ ᱨᱮ᱾ ᱯᱟᱹᱨᱥᱤ ᱡᱤᱛᱠᱟᱹᱨᱤᱭᱟᱹ, ᱡᱟᱦᱟᱸ ᱯᱟᱹᱨᱥᱤ ᱡᱤᱛᱠᱟᱹᱨᱤᱭᱟᱹ ᱮᱣᱟᱨᱰ, ᱚᱱᱟ ᱫᱚ ᱛᱤᱞᱠᱟᱹ ᱢᱩᱨᱢᱩ ᱥᱚᱝᱥᱠᱨᱤᱛᱤ ᱵᱤᱠᱟᱥ ᱠᱮᱱᱫᱨᱚ ᱨᱟᱜᱷᱚᱭ, ᱱᱩᱠᱩ ᱠᱚ ᱮᱢᱟᱣᱟᱫᱮ ᱛᱟᱦᱮᱱᱟ᱾ ᱟᱨ ᱚᱱᱟ ᱨᱮᱱᱟᱜ ᱰᱮᱴ ᱫᱚ ᱦᱩᱭᱩᱜ ᱠᱟᱱᱟ 22/12/2004᱾ ᱚᱱᱠᱟᱜᱮ ᱯᱟᱹᱨᱥᱤ ᱜᱩᱨᱩ ᱜᱚᱢᱠᱮ, ᱱᱚᱣᱟ ᱮᱣᱟᱨᱰ ᱫᱚ ᱧᱟᱢ ᱞᱮᱫᱟ ᱡᱩᱢᱤᱫ ᱠᱷᱮᱨᱣᱟᱞ ᱠᱚᱴᱚᱠ, ᱱᱩᱠᱩ ᱡᱟᱦᱟᱸ ᱥᱚᱝᱜᱚᱴᱷᱚᱱ ᱢᱮᱱᱟᱜ ᱠᱚᱣᱟ ᱡᱩᱢᱤᱫ ᱠᱷᱮᱨᱣᱟᱞ ᱠᱚᱴᱚᱠ, ᱱᱩᱠᱩ ᱠᱚ ᱮᱢᱟᱫᱮ ᱛᱟᱦᱮᱱᱟ᱾ ᱟᱨ ᱱᱚᱣᱟ ᱨᱮᱱᱟᱜ ᱰᱮᱴ ᱫᱚ ᱦᱩᱭᱩᱜ ᱠᱟᱱᱟ 31/1/2004 ᱥᱟᱞ ᱨᱮ᱾ ᱟᱨᱦᱚᱸ ᱚᱱᱠᱟ ᱤᱛᱤᱦᱟᱥ ᱯᱩᱨᱩᱥ, ᱱᱚᱜᱼᱚᱭ ᱡᱮ ᱤᱛᱤᱦᱟᱥ ᱯᱩᱨᱩᱥ ᱡᱟᱦᱟᱸ ᱮᱣᱟᱨᱰ, ᱱᱚᱣᱟ ᱫᱚ ᱦᱳ ᱵᱷᱟᱥᱟ ᱢᱳᱨᱪᱟ ᱠᱷᱚᱱ ᱠᱚ ᱮᱢᱟᱫᱮ ᱛᱟᱦᱮᱱᱟ᱾ ᱚᱱᱠᱟᱜᱮ ᱫᱤᱥᱚᱢ ᱜᱚᱢᱠᱮ, ᱱᱚᱣᱟ ᱫᱤᱥᱚᱢ ᱜᱚᱢᱠᱮ ᱮᱣᱟᱨᱰ ᱠᱚ ᱮᱢᱟᱣ ᱠᱟᱫᱮᱭᱟ All India Santali Welfare and Cultural Society, New Delhi, 30/6/2000 ᱥᱟᱞ ᱨᱮ᱾ ᱤᱱᱟᱹ ᱛᱟᱭᱚᱢ ᱨᱟᱥᱴᱨᱤᱭᱚ ᱞᱳᱠᱥᱚᱵᱷᱟ ᱥᱚᱱᱢᱟᱱ, ᱡᱟᱦᱟᱸ ᱨᱟᱥᱴᱨᱤᱭᱚ ᱞᱳᱠᱥᱚᱵᱷᱟ ᱥᱚᱱᱢᱟᱱ ᱮ ᱧᱟᱢ ᱞᱮᱜᱼᱟ, ᱚᱱᱟ ᱫᱚ ᱦᱩᱭᱩᱜ ᱠᱟᱱᱟ 7 ᱥᱮᱯᱴᱮᱢᱵᱚᱨ 2003 ᱥᱟᱞ ᱨᱮ, ᱢᱟᱱᱮ 7 ᱥᱮᱯᱴᱮᱢᱵᱚᱨ 2003 ᱥᱟᱞ ᱨᱮ᱾ ᱤᱱᱟᱹ ᱛᱟᱭᱚᱢ ᱠᱷᱮᱨᱣᱟᱞ ᱵᱤᱨ ᱮᱣᱟᱨᱰ, ᱡᱟᱦᱟᱸ ᱠᱷᱮᱨᱣᱟᱞ ᱵᱤᱨ ᱮᱣᱟᱨᱰ ᱮ ᱧᱟᱢ ᱞᱮᱜᱼᱟ, ᱚᱱᱟ ᱫᱚ 8 ᱢᱟᱨᱪ 2009 ᱥᱟᱞ ᱨᱮ᱾ ᱤᱱᱟᱹ ᱯᱚᱨ ᱰᱚᱠᱴᱚᱨ ᱢᱟᱨᱴᱤᱱ ᱞᱩᱛᱷᱟᱨ ᱮᱣᱟᱨᱰ, ᱱᱚᱣᱟ ᱫᱚᱭ ᱧᱟᱢ ᱞᱮᱜᱼᱟ 12 ᱮᱯᱨᱤᱞ 2002 ᱥᱟᱞ ᱨᱮ᱾ ᱤᱱᱟᱹ ᱛᱟᱭᱚᱢ ᱱᱮᱞᱥᱚᱱ ᱢᱮᱱᱰᱮᱞᱟ ᱮᱣᱟᱨᱰ, ᱡᱟᱦᱟᱸ ᱱᱮᱞᱥᱚᱱ ᱢᱮᱱᱰᱮᱞᱟ ᱮᱣᱟᱨᱰ ᱢᱮᱱᱟᱜᱼᱟ, ᱚᱱᱟᱭ ᱧᱟᱢ ᱞᱮᱜᱼᱟ 24 ᱟᱜᱚᱥᱴ 2008 ᱥᱟᱞ ᱨᱮ᱾ ᱤᱱᱟᱹ ᱛᱟᱭᱚᱢ ᱡᱷᱟᱲᱠᱷᱚᱸᱰ ᱨᱚᱛᱱᱚ ᱩᱯᱟᱫᱷᱤ, ᱡᱟᱦᱟᱸ ᱡᱷᱟᱲᱠᱷᱚᱸᱰ ᱨᱚᱛᱱᱚ ᱩᱯᱟᱫᱷᱤ, ᱚᱱᱟᱭ ᱧᱟᱢ ᱞᱮᱜᱼᱟ 22 ᱡᱩᱱ 2003 ᱠᱟᱨᱟᱱᱰᱤ ᱡᱟᱢᱥᱮᱫᱽᱯᱩᱨ ᱨᱮ᱾ ᱟᱫᱚ ᱱᱚᱜᱼᱚᱭ ᱡᱮ ᱱᱤᱱᱟᱹᱜ ᱰᱷᱮᱨ ᱮᱣᱟᱨᱰ, ᱱᱤᱭᱟᱹ ᱠᱚ ᱡᱩᱫᱤ ᱟᱯᱮ ᱵᱟᱯᱮ ᱯᱟᱹᱛᱭᱟᱹᱜ ᱠᱟᱱᱟ, ᱛᱟᱦᱚᱞᱮ ᱥᱟᱨᱪ ᱠᱟᱛᱮ ᱯᱮ ᱧᱮᱞ ᱫᱟᱲᱮᱭᱟᱜᱼᱟ, ᱥᱮ ᱡᱟᱦᱟᱸ ᱠᱚᱵᱤᱱ ᱞᱟᱹᱭ ᱠᱮᱫᱟ ᱚᱸᱰᱮ ᱦᱚᱸ ᱪᱟᱞᱟᱣ ᱠᱟᱛᱮ ᱠᱷᱚᱵᱚᱨ ᱯᱮ ᱦᱟᱛ ᱫᱟᱲᱮᱭᱟᱜᱼᱟ ᱡᱮ ᱥᱟᱹᱨᱤᱜᱮ ᱱᱩᱠᱩ ᱠᱤ ᱮᱣᱟᱨᱰ ᱠᱚ ᱮᱢᱟᱫᱮ ᱛᱟᱦᱮᱱᱟ ᱥᱮ ᱵᱟᱠᱚ ᱮᱢᱟᱫᱮ ᱛᱟᱦᱮᱱᱟ᱾ ᱡᱟᱦᱟᱸᱭ ᱠᱚ ᱦᱚᱲ ᱵᱟᱯᱮ ᱯᱟᱹᱛᱭᱟᱹᱜ ᱠᱟᱱᱟ, ᱱᱚᱣᱟᱧ ᱢᱮᱱᱟ᱾ ᱟᱨ ᱱᱚᱜᱼᱚᱭ ᱡᱮ ᱡᱟᱦᱟᱸ ᱡᱷᱟᱲᱠᱷᱚᱸᱰ ᱨᱚᱛᱱᱚ ᱮᱣᱟᱨᱰ, ᱱᱩᱭ ᱥᱟᱶᱛᱮ ᱟᱨᱦᱚᱸ ᱟᱭᱢᱟ ᱠᱚ ᱮᱢᱟᱜ ᱠᱚ ᱛᱟᱦᱮᱱᱚᱜᱼᱟ, ᱡᱮᱢᱚᱱ ᱵᱤᱨ ᱵᱷᱟᱨᱚᱛ ᱛᱟᱞᱣᱟᱨ, ᱵᱤᱢᱚᱞ ᱠᱚᱪᱷᱚᱯ ᱟᱨ ᱥᱚᱡᱚ ᱥᱤᱝ ᱵᱮᱥᱨᱟ᱾ ᱟᱫᱚ ᱟᱹᱰᱤ ᱛᱮᱫ ᱦᱚᱲ ᱢᱟᱱᱮ ᱟᱹᱣᱲᱤ ᱜᱮ ᱦᱟᱺᱰᱤ ᱵᱚᱱᱫᱚᱭᱮᱫ ᱠᱟᱱᱟ, ᱢᱟᱱᱮ ᱫᱚ ᱱᱩᱭ ᱫᱚ ᱵᱟᱹᱲᱤᱡ ᱦᱚᱲ ᱠᱟᱱᱟᱭ᱾ ᱢᱟᱱᱮ ᱫᱷᱚᱨᱚᱢ ᱡᱩᱫᱤᱢ ᱧᱟᱢᱟ, ᱟᱹᱣᱲᱤ ᱜᱮ ᱫᱷᱚᱨᱚᱢ ᱧᱟᱢ ᱠᱟᱛᱮ ᱫᱚ ᱵᱟᱝ ᱦᱩᱭᱩᱜᱼᱟ᱾ ᱚᱱᱟ ᱫᱷᱚᱨᱚᱢ ᱨᱮᱱᱟᱜ ᱜᱩᱱ ᱛᱟᱦᱮᱱ ᱫᱚᱨᱠᱟᱨ᱾ ᱟᱨ ᱚᱱᱟ ᱫᱷᱚᱨᱚᱢ ᱧᱟᱢ ᱠᱟᱛᱮ ᱧᱩ ᱵᱩᱞᱩᱜᱼᱟ, ᱟᱸᱫᱷᱟ ᱯᱟᱹᱛᱭᱟᱹᱣ ᱱᱚᱣᱟ ᱠᱚ ᱛᱟᱦᱮᱱᱟ, ᱱᱚᱝᱠᱟ ᱠᱟᱛᱮ ᱫᱚ ᱵᱟᱝ ᱦᱩᱭᱩᱜᱼᱟ᱾ ᱥᱚᱢᱟᱡᱽ ᱢᱤᱫᱴᱟᱝ ᱫᱷᱚᱨᱚᱢ ᱱᱚᱣᱟ ᱨᱮ ᱡᱩᱢᱤᱫ ᱮ ᱟᱹᱜᱩᱭᱟ, ᱥᱚᱢᱟᱡᱽ ᱮ ᱞᱟᱦᱟᱭᱟ᱾ ᱫᱷᱚᱨᱚᱢ ᱜᱮ ᱥᱟᱱᱟᱢ ᱞᱮᱠᱟᱱᱟᱜ ᱮ ᱠᱟᱹᱢᱤᱭᱟ᱾ ᱟᱨ ᱮ ᱠᱟᱹᱢᱤᱭᱮᱫᱟ ᱮᱴᱟᱜ ᱪᱷᱟᱹᱛᱤᱠ ᱠᱚᱣᱟᱜ ᱫᱚ, ᱢᱮᱱᱠᱷᱟᱱ ᱟᱵᱚᱣᱟᱜ ᱜᱮ ᱵᱟᱭ ᱠᱟᱹᱢᱤᱭᱮᱫᱟ᱾ ᱟᱵᱚ ᱫᱚᱵᱚᱱ ᱦᱤᱸᱥᱟᱹ ᱥᱩᱭᱟᱹᱜ ᱠᱟᱱᱟ᱾ ᱨᱩᱣᱟᱹ ᱦᱟᱹᱥᱩ ᱛᱮ ᱚᱱᱟ ᱫᱷᱚᱨᱚᱢ ᱜᱮᱵᱚᱱ ᱞᱟᱦᱟᱭᱮᱫᱟ᱾ ᱨᱩᱣᱟᱹ ᱦᱟᱹᱥᱩ ᱞᱮᱱᱠᱷᱟᱱ ᱱᱚᱣᱟ ᱫᱷᱚᱨᱚᱢ ᱨᱮ ᱛᱟᱦᱮᱸ ᱠᱟᱛᱮ ᱪᱮᱫ ᱦᱚᱸ ᱵᱟᱝ ᱦᱩᱭᱩᱜ ᱠᱟᱱ ᱛᱤᱧᱟᱹ, ᱨᱩᱣᱟᱹ ᱦᱟᱹᱥᱩ ᱛᱮ ᱵᱟᱹᱧ ᱵᱮᱥᱚᱜ ᱠᱟᱱᱟ᱾ ᱢᱮᱱᱠᱷᱟᱱ ᱱᱚᱝᱠᱟ ᱫᱚ ᱮᱴᱟᱜ ᱫᱷᱚᱨᱚᱢ ᱨᱮᱫᱚ ᱵᱟᱝ ᱛᱟᱦᱮᱱ ᱠᱟᱱᱟ᱾ ᱟᱫᱚ ᱱᱚᱜᱼᱚᱭ ᱡᱮ ᱥᱟᱞᱠᱷᱟᱱ ᱢᱩᱨᱢᱩ ᱵᱟᱵᱚᱫ ᱡᱟᱦᱟᱸ ᱜᱮ, ᱡᱮ ᱱᱩᱭ ᱨᱟᱥᱴᱨᱚᱯᱚᱛᱤ ᱠᱚ ᱢᱮᱛᱟᱭ ᱠᱟᱱᱟ, ᱟᱫᱚ ᱱᱤᱭᱟᱹ ᱫᱚ ᱡᱟᱦᱟᱸᱭ ᱵᱟᱭ ᱵᱩᱡᱷᱟᱹᱣ ᱠᱚᱣᱟ ᱩᱱᱤ ᱦᱚᱲ ᱱᱚᱝᱠᱟᱭ ᱨᱚᱲᱟ, ᱟᱨ ᱡᱩᱫᱤ ᱵᱩᱡᱷᱟᱹᱣ ᱠᱮᱭᱟ ᱱᱚᱝᱠᱟᱱᱟᱜ ᱠᱟᱛᱷᱟ ᱵᱟᱭ ᱨᱚᱲ ᱠᱮᱭᱟ᱾ ᱢᱟ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱱᱩᱱᱟᱹᱜ ᱜᱟᱱ ᱜᱮ᱾ ᱧᱟᱯᱟᱢ ᱵᱚᱱ ᱱᱟᱣᱟ ᱵᱷᱤᱰᱤᱭᱳ ᱨᱮ, ᱱᱟᱣᱟ ᱴᱚᱯᱤᱠ ᱥᱟᱶᱛᱮ, ᱱᱟᱣᱟ ᱞᱚᱡᱤᱠ ᱥᱟᱶᱛᱮ, ᱱᱟᱣᱟ ᱵᱤᱪᱟᱹᱨ ᱥᱟᱶᱛᱮ᱾ ᱢᱟ ᱥᱟᱱᱟᱢ ᱠᱚ ᱡᱚᱦᱟᱨ᱾